ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱫ ᱜᱮᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱯᱤ ᱢᱩᱨᱢᱩ ᱫᱚ ᱚᱠᱚᱭᱟᱜ ᱚᱠᱚᱭ ᱧᱩᱛᱩᱢ? ᱛᱮᱞᱟ, ᱯᱚᱨᱢᱮᱥᱣᱚᱨ ᱢᱩᱨᱢᱩᱣᱟᱜ᱾ ᱚᱫᱷᱤᱨ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱦᱨᱤᱫᱚᱭ ᱱᱟᱨᱟᱭᱚᱱ ᱢᱚᱱᱰᱚᱞᱟᱜ᱾ ᱡᱤ ᱥᱤ ᱴᱩᱰᱩ ᱫᱚ ᱚᱠᱚᱭᱟᱜ ᱵᱟᱦᱱᱟ ᱧᱩᱛᱩᱢ? ᱛᱮᱞᱟ, ᱜᱳᱨᱟᱪᱟᱸᱫᱽ ᱴᱩᱰᱩ᱾ ᱩᱲᱤᱥᱥᱟ ᱨᱮᱱ ᱚᱱᱚᱞᱤᱭᱟᱹ ᱞᱚᱥᱚ ᱢᱟᱹᱡᱷᱤᱭᱟᱜ ᱟᱥᱚᱞ ᱯᱟᱹᱨᱤᱥ ᱫᱚ ᱪᱮᱫ? ᱛᱮᱞᱟ, ᱥᱚᱨᱮᱱ᱾ ᱯᱩᱨᱩᱞᱤᱭᱟᱹ ᱡᱮᱞᱟ ᱨᱮᱱ ᱚᱱᱚᱞᱤᱭᱟᱹ ᱨᱚᱵᱤᱞᱟᱞ ᱢᱟᱹᱡᱷᱤᱭᱟᱜ ᱟᱥᱚᱞ ᱯᱟᱹᱨᱤᱥ ᱫᱚ ᱪᱮᱫ? ᱛᱮᱞᱟ, ᱢᱟᱱᱰᱤ᱾ ᱚᱠᱚᱭ ᱚᱱᱚᱞᱤᱭᱟᱹ ᱯᱚᱫᱽᱢᱚᱥᱨᱤ ᱥᱤᱨᱯᱟᱹ ᱛᱮᱭ ᱢᱟᱱᱚᱛ ᱟᱠᱟᱱᱟ? ᱛᱮᱞᱟ, ᱵᱷᱚᱜᱚᱵᱚᱛ ᱢᱩᱨᱢᱩ ᱴᱷᱟᱹᱠᱩᱨ᱾ ᱜᱟᱛᱮ ᱴᱩᱣᱟᱹᱨ ᱫᱚ ᱚᱠᱚᱭᱟᱜ ᱵᱟᱦᱱᱟ ᱧᱩᱛᱩᱢ? ᱛᱮᱞᱟ, ᱥᱤᱵᱚᱱᱟᱛᱷ ᱦᱮᱢᱵᱨᱚᱢᱟᱜ᱾ ᱯᱟᱨᱵᱟᱹᱥᱤᱭᱟᱹ ᱫᱚ ᱚᱠᱚᱭᱟᱜ ᱫᱟᱱᱟᱝ ᱧᱩᱛᱩᱢ? ᱛᱮᱞᱟ, ᱥᱩᱨᱮᱱᱫᱨᱚᱱᱟᱛᱷ ᱦᱮᱢᱵᱨᱚᱢᱟᱜ᱾ ᱠᱩᱦᱩ ᱫᱩᱞᱟᱹᱲ ᱦᱟᱸᱥᱫᱟ ᱫᱚ ᱚᱠᱚᱭᱟᱜ ᱫᱟᱱᱟᱝ ᱧᱩᱛᱩᱢ? ᱛᱮᱞᱟ, ᱠᱨᱤᱥᱱᱚ ᱯᱨᱚᱥᱟᱫᱽ ᱦᱟᱸᱥᱫᱟ ᱵᱟᱦᱱᱟ ᱧᱩᱛᱩᱢ ᱠᱟᱱᱟ᱾ ᱥᱤᱨᱡᱚᱱ ᱯᱚᱦᱟ ᱫᱚ ᱚᱠᱚᱭᱟᱜ ᱵᱟᱦᱱᱟ ᱧᱩᱛᱩᱢ? ᱛᱮᱞᱟ, ᱚᱥᱤᱛ ᱥᱚᱨᱮᱱᱟᱜ ᱵᱟᱦᱱᱟ ᱧᱩᱛᱩᱢ᱾ ᱤᱱᱟᱹ ᱛᱟᱭᱚᱢ ᱠᱚᱠᱚᱨ ᱢᱮᱫ ᱫᱚ ᱚᱠᱚᱭᱟᱜ ᱵᱟᱦᱱᱟ ᱧᱩᱛᱩᱢ? ᱛᱮᱞᱟ, ᱥᱟᱨᱚᱫᱟ ᱯᱨᱚᱥᱟᱫᱽ ᱠᱤᱥᱠᱩᱣᱟᱜ᱾ ᱚᱠᱚᱭ ᱫᱚ ᱰᱤᱞᱤᱴ ᱢᱟᱹᱱ ᱵᱟᱭ ᱧᱟᱢ ᱟᱠᱟᱫᱟ? ᱛᱮᱞᱟ, ᱪᱤᱛᱛᱚ ᱴᱩᱰᱩ᱾ ᱩᱲᱤᱥᱥᱟ ᱨᱮᱱ ᱚᱱᱚᱞᱤᱭᱟᱹ ᱩᱫᱚᱭᱱᱟᱛᱷ ᱢᱟᱹᱡᱷᱤᱭᱟᱜ ᱟᱥᱚᱞ ᱯᱟᱹᱨᱤᱥ ᱫᱚ ᱪᱮᱫ? ᱛᱮᱞᱟ, ᱢᱩᱨᱢᱩ᱾ ᱴᱤ ᱠᱮ ᱨᱟᱯᱟᱡᱟᱜ ᱯᱩᱨᱟᱹ ᱧᱩᱛᱩᱢ ᱫᱚ ᱪᱮᱫ? ᱛᱮᱞᱟ, ᱛᱷᱤᱭᱮᱰᱟᱨ ᱠᱤᱥᱠᱩ ᱨᱟᱯᱟᱡᱽ᱾ ᱯᱟᱛᱟᱝ ᱥᱩᱨᱟᱹᱭ ᱚᱠᱚᱭᱟᱜ ᱫᱟᱱᱟᱝ ᱧᱩᱛᱩᱢ? ᱛᱮᱞᱟ, ᱥᱟᱨᱚᱫᱟ ᱯᱨᱚᱥᱟᱫᱽ ᱠᱤᱥᱠᱩᱣᱟᱜ᱾ ᱯᱩᱨᱩᱞᱤᱭᱟᱹ ᱡᱮᱞᱟ ᱨᱮᱱ ᱚᱱᱚᱞᱤᱭᱟᱹ ᱵᱤᱥᱟᱠᱷᱟ ᱢᱟᱹᱡᱷᱤᱭᱟᱜ ᱟᱥᱚᱞ ᱯᱟᱹᱨᱤᱥ ᱫᱚ ᱪᱮᱫ? ᱛᱮᱞᱟ, ᱥᱚᱨᱮᱱ᱾ ᱚᱠᱚᱭ ᱫᱚ ᱯᱚᱫᱽᱢᱚᱥᱨᱤ ᱢᱟᱹᱱ ᱛᱮ ᱢᱟᱱᱚᱛ ᱟᱠᱟᱱᱟ? ᱛᱮᱞᱟ, ᱪᱤᱛᱛᱚ ᱴᱩᱰᱩ ᱢᱟᱱᱚᱛ ᱟᱠᱟᱱᱟ᱾ ᱜᱩᱨᱟᱹᱭ ᱠᱤᱥᱠᱩ ᱫᱚ ᱚᱠᱚᱭᱟᱜ ᱫᱟᱱᱟᱝ ᱧᱩᱛᱩᱢ? ᱛᱮᱞᱟ, ᱞᱚᱠᱠᱷᱚᱱ ᱠᱤᱥᱠᱩᱣᱟᱜ᱾ ᱫᱩᱞᱟᱹᱲ ᱯᱤᱭᱳ ᱦᱟᱸᱥᱫᱟ ᱫᱚ ᱚᱠᱚᱭᱟᱜ ᱵᱟᱦᱱᱟ ᱧᱩᱛᱩᱢ? ᱛᱮᱞᱟ, ᱫᱤᱡᱽᱯᱚᱫ ᱦᱟᱸᱥᱫᱟᱦᱟᱜ᱾ ᱠᱟᱥᱤ ᱵᱟᱦᱟ ᱫᱚ ᱚᱠᱚᱭᱟᱜ ᱫᱟᱱᱟᱝ ᱧᱩᱛᱩᱢ? ᱛᱮᱞᱟ, ᱥᱚᱭᱞᱮᱱ ᱵᱮᱥᱨᱟᱦᱟᱜ ᱫᱟᱱᱟᱝ ᱧᱩᱛᱩᱢ ᱠᱟᱱᱟ᱾ ᱱᱮᱠᱥᱴ ᱠᱚᱥᱪᱮᱱ, ᱨᱮᱵᱷᱟᱨᱮᱱᱰ ᱯᱤ ᱳ ᱵᱳᱰᱤᱝ ᱟᱜ ᱯᱩᱨᱟᱹ ᱧᱩᱛᱩᱢ ᱫᱚ ᱪᱮᱫ? ᱛᱮᱞᱟ, ᱯᱚᱞ ᱳᱞᱟᱯ ᱵᱳᱰᱤᱝ᱾ ᱨᱮᱵᱷᱟᱨᱮᱱᱰ ᱡᱮ ᱯᱷᱤᱞᱤᱯᱥ ᱟᱜ ᱯᱩᱨᱟᱹ ᱧᱩᱛᱩᱢ ᱫᱚ ᱪᱮᱫ? ᱛᱮᱞᱟ, ᱡᱤᱨᱤᱢᱤᱭᱟᱹ ᱯᱷᱤᱞᱤᱯᱥ᱾ ᱨᱮᱵᱷᱟᱨᱮᱱᱰ ᱮ ᱠᱮᱢᱵᱮᱞ ᱟᱜ ᱯᱩᱨᱟᱹ ᱧᱩᱛᱩᱢ ᱫᱚ ᱪᱮᱫ? ᱛᱮᱞᱟ, ᱮᱱᱰᱨᱩ ᱠᱮᱢᱵᱮᱞ᱾ ᱟᱨ ᱥᱤ ᱢᱟᱱᱰᱤ ᱫᱚ ᱚᱠᱚᱭᱟᱜ ᱵᱟᱦᱱᱟ ᱧᱩᱛᱩᱢ? ᱛᱮᱞᱟ, ᱨᱟᱢᱪᱟᱸᱫᱽ ᱢᱟᱱᱰᱤᱭᱟᱜ ᱵᱟᱦᱱᱟ ᱧᱩᱛᱩᱢ᱾ ᱴᱚᱴᱠᱚ ᱢᱚᱞᱚᱝ ᱫᱚ ᱚᱠᱚᱭᱟᱜ ᱫᱟᱱᱟᱝ ᱧᱩᱛᱩᱢ? ᱛᱮᱞᱟ, ᱥᱟᱨᱚᱫᱟ ᱯᱨᱚᱥᱟᱫᱽ ᱠᱤᱥᱠᱩᱣᱟᱜ ᱫᱟᱱᱟᱝ ᱧᱩᱛᱩᱢ ᱠᱟᱱᱟ᱾ ᱥᱩᱢᱚᱱᱟ ᱵᱮᱥᱨᱟ ᱫᱚ ᱚᱠᱚᱭᱟᱜ ᱵᱟᱦᱱᱟ ᱧᱩᱛᱩᱢ? ᱛᱮᱞᱟ, ᱵᱟᱯᱯᱟᱫᱤᱛᱛᱚ ᱵᱮᱥᱨᱟᱦᱟᱜ᱾ ᱯᱟᱺᱰᱩ ᱜᱚᱲᱚᱢ ᱫᱚ ᱚᱠᱚᱭᱟᱜ ᱫᱟᱱᱟᱝ ᱧᱩᱛᱩᱢ? ᱛᱮᱞᱟ, ᱫᱤᱞᱤᱯ ᱢᱟᱱᱰᱤᱭᱟᱜ᱾ ᱱᱤᱨᱩᱯᱚᱢᱟ ᱢᱩᱨᱢᱩ ᱫᱚ ᱚᱠᱚᱭᱟᱜ ᱵᱟᱦᱱᱟ ᱧᱩᱛᱩᱢ ᱠᱟᱱᱟ? ᱛᱮᱞᱟ, ᱥᱟᱨᱚᱫᱟ ᱯᱨᱚᱥᱟᱫᱽ ᱠᱤᱥᱠᱩᱣᱟᱜ᱾ ᱵᱮᱝᱜᱚᱞ ᱵᱟᱹᱞᱴᱟᱹ ᱫᱚ ᱚᱠᱚᱭᱟᱜ ᱫᱟᱱᱟᱝ ᱧᱩᱛᱩᱢ? ᱛᱮᱞᱟ, ᱵᱤᱡᱚᱭ ᱠᱩᱢᱟᱨ ᱴᱩᱰᱩᱣᱟᱜ᱾ ᱳᱰᱤᱥᱟ ᱨᱮᱱ ᱚᱱᱚᱞᱤᱭᱟᱹ ᱜᱳᱵᱤᱱᱫᱚ ᱪᱚᱱᱫᱨᱚ ᱢᱟᱹᱡᱷᱤᱭᱟᱜ ᱟᱥᱚᱞ ᱯᱟᱹᱨᱤᱥ ᱫᱚ? ᱛᱮᱞᱟ, ᱥᱚᱨᱮᱱ᱾ ᱱᱮᱠᱥᱴ ᱠᱚᱥᱪᱮᱱ, ᱛᱚᱨᱩᱞᱚᱛᱟ ᱥᱚᱨᱮᱱ ᱫᱚ ᱚᱠᱚᱭᱟᱜ ᱵᱟᱦᱱᱟ ᱧᱩᱛᱩᱢ? ᱛᱮᱞᱟ, ᱱᱚᱨᱮᱱᱫᱨᱚᱱᱟᱛᱷ ᱥᱚᱨᱮᱱᱟᱜ ᱵᱟᱦᱱᱟ ᱧᱩᱛᱩᱢ ᱠᱟᱱᱟ᱾ ᱴᱚᱴᱠᱚ ᱜᱤᱛᱤᱞ ᱫᱚ ᱚᱠᱚᱭ ᱚᱱᱚᱞᱤᱭᱟᱹ ᱵᱟᱦᱱᱟ ᱧᱩᱛᱩᱢ? ᱛᱮᱞᱟ, ᱵᱟᱵᱩᱞᱟᱞ ᱴᱩᱰᱩ᱾ ᱥᱟᱱᱛᱟᱲ ᱫᱚ ᱚᱠᱚᱭ ᱚᱱᱚᱞᱤᱭᱟᱹ ᱵᱟᱦᱱᱟ ᱧᱩᱛᱩᱢ? ᱛᱮᱞᱟ, ᱨᱚᱧᱡᱤᱛ ᱠᱩᱢᱟᱨ ᱢᱩᱨᱢᱩᱣᱟᱜ᱾ ᱪᱤᱨᱜᱟᱹᱞ ᱫᱚ ᱚᱠᱚᱭ ᱚᱱᱚᱞᱤᱭᱟᱹᱣᱟᱜ ᱫᱟᱱᱟᱝ ᱧᱩᱛᱩᱢ? ᱛᱮᱞᱟ ᱥᱮᱢᱚᱞ ᱥᱚᱨᱮᱱᱟᱜ᱾ ᱢᱟᱹᱱ ᱠᱟᱨᱟᱡᱽ ᱫᱚ ᱚᱠᱚᱭ ᱚᱱᱚᱞᱤᱭᱟᱹᱣᱟᱜ ᱫᱟᱱᱟᱝ ᱧᱩᱛᱩᱢ? ᱛᱮᱞᱟ ᱵᱟᱱᱮᱥᱣᱚᱨ ᱦᱟᱸᱥᱫᱟᱦᱟᱜ᱾ ᱠᱩᱦᱩ ᱵᱟᱹᱣ ᱫᱚ ᱚᱠᱚᱭᱟᱜ ᱵᱟᱦᱱᱟ ᱧᱩᱛᱩᱢ? ᱛᱮᱞᱟ ᱨᱚᱵᱤᱞᱟᱞ ᱢᱟᱹᱡᱷᱤᱭᱟᱜ᱾ ᱚᱱᱚᱞ ᱵᱤᱸᱫᱤ ᱫᱚ ᱚᱠᱚᱭᱟᱜ ᱵᱟᱦᱱᱟ ᱧᱩᱛᱩᱢ? ᱛᱮᱞᱟ ᱥᱩᱱᱤᱞ ᱢᱩᱨᱢᱩᱣᱟᱜ᱾ ᱨᱟᱝᱠᱤᱱᱤ ᱫᱚ ᱚᱠᱚᱭᱟᱜ ᱵᱟᱦᱱᱟ ᱧᱩᱛᱩᱢ? ᱛᱮᱞᱟ ᱢᱩᱠᱩᱞ ᱵᱟᱞᱟ ᱢᱟᱱᱰᱤᱭᱟᱜ᱾ ᱢᱟᱥᱴᱟᱨ ᱫᱟ ᱫᱚ ᱚᱠᱚᱭᱟᱜ ᱵᱟᱦᱱᱟ ᱧᱩᱛᱩᱢ? ᱛᱮᱞᱟ ᱥᱚᱧᱡᱚᱭ ᱥᱚᱨᱮᱱᱟᱜ᱾ ᱯᱟᱨᱥᱟᱞ ᱫᱚ ᱚᱠᱚᱭᱟᱜ ᱵᱟᱦᱱᱟ ᱧᱩᱛᱩᱢ? ᱛᱮᱞᱟ ᱥᱩᱯᱨᱚᱠᱟᱥ ᱢᱩᱨᱢᱩᱣᱟᱜ᱾ ᱠᱩᱠᱞᱤ, ᱥᱮᱸᱜᱮᱞ ᱛᱤᱛᱤ ᱫᱚ ᱚᱠᱚᱭᱟᱜ ᱵᱟᱦᱱᱟ ᱧᱩᱛᱩᱢ? ᱛᱮᱞᱟ ᱞᱚᱠᱠᱷᱤ ᱱᱟᱨᱟᱭᱚᱱ ᱢᱩᱨᱢᱩᱣᱟᱜ᱾ ᱮᱢ ᱱᱮᱯᱳᱞᱤᱭᱟᱱ ᱴᱩᱰᱩ ᱫᱚ ᱚᱠᱚᱭᱟᱜ ᱵᱟᱦᱱᱟ ᱧᱩᱛᱩᱢ? ᱛᱮᱞᱟ ᱢᱤᱴᱷᱩᱱ ᱴᱩᱰᱩᱣᱟᱜ᱾ ᱡᱤᱱᱟᱹᱣ ᱜᱩᱛᱤ ᱫᱚ ᱚᱠᱚᱭᱟᱜ ᱵᱟᱦᱱᱟ ᱧᱩᱛᱩᱢ? ᱛᱮᱞᱟ ᱨᱚᱜᱷᱩᱱᱟᱛᱷ ᱢᱩᱨᱢᱩᱣᱟᱜ ᱵᱟᱦᱱᱟ ᱧᱩᱛᱩᱢ ᱠᱟᱱᱟ᱾ ᱥᱤᱫᱩᱯ ᱫᱚ ᱚᱠᱚᱭᱟᱜ ᱵᱟᱦᱱᱟ ᱧᱩᱛᱩᱢ? ᱛᱮᱞᱟ ᱦᱚᱨᱤ ᱥᱟᱫᱷᱚᱱ ᱥᱚᱨᱮᱱᱟᱜ ᱵᱟᱦᱱᱟ ᱧᱩᱛᱩᱢ᱾ ᱫᱚᱥᱟᱨ ᱠᱚᱞᱮᱭᱟᱱ ᱫᱚ ᱚᱠᱚᱭᱟᱜ ᱵᱟᱦᱱᱟ ᱧᱩᱛᱩᱢ? ᱛᱮᱞᱟ ᱫᱩᱨᱜᱟᱪᱚᱨᱚᱱ ᱢᱩᱨᱢᱩᱣᱟᱜ᱾ ᱫᱷᱚᱨᱚᱢ ᱠᱚᱝᱠᱟ ᱫᱚ ᱚᱠᱚᱭᱟᱜ ᱫᱟᱱᱟᱝ ᱧᱩᱛᱩᱢ? ᱛᱮᱞᱟ ᱵᱤᱨᱟᱢ ᱢᱩᱨᱢᱩᱣᱟᱜ ᱫᱟᱱᱟᱝ ᱧᱩᱛᱩᱢ ᱠᱟᱱᱟ᱾ ᱰᱷᱳᱯᱳ ᱥᱟᱨ ᱫᱚ ᱚᱠᱚᱭᱟᱜ ᱵᱟᱦᱱᱟ ᱧᱩᱛᱩᱢ? ᱛᱮᱞᱟ ᱥᱳᱵᱷᱮᱱᱫᱚ ᱢᱩᱨᱢᱩᱣᱟᱜ᱾ ᱢᱤᱥ ᱦᱚᱯᱚᱱ ᱢᱟᱹᱭ ᱫᱚ ᱚᱠᱚᱭᱟᱜ ᱩᱠᱩ ᱧᱩᱛᱩᱢ? ᱛᱮᱞᱟ ᱜᱩᱨᱩᱯᱚᱫᱚ ᱥᱚᱨᱮᱱᱟᱜ᱾ ᱦᱩᱞ ᱚᱠᱛᱚ ᱨᱮᱱ ᱠᱮᱱᱟᱨᱟᱢ ᱵᱷᱚᱠᱛᱚᱣᱟᱜ ᱚᱲᱟᱜ ᱫᱚ ᱚᱠᱟᱨᱮ ᱛᱟᱦᱮᱸ ᱠᱟᱱᱟ? ᱛᱮᱞᱟ ᱟᱢᱲᱟᱯᱟᱲᱟ ᱨᱮ᱾ ᱥᱮᱢᱪᱚᱨᱚᱱ ᱴᱩᱰᱩ ᱚᱠᱟ ᱚᱱᱚᱬᱦᱮ ᱯᱚᱛᱚᱵ ᱠᱷᱟᱹᱛᱤᱨ ᱥᱟᱦᱤᱛᱛᱚ ᱮᱠᱟᱫᱮᱢᱤ ᱠᱷᱚᱱ ᱡᱩᱵᱚ ᱯᱩᱨᱚᱥᱠᱟᱨ ᱮ ᱧᱟᱢ ᱟᱠᱟᱫᱟ? ᱛᱮᱞᱟ ᱡᱟᱞᱟ ᱫᱟᱜ ᱚᱱᱚᱬᱦᱮ ᱯᱚᱛᱚᱵ ᱠᱷᱟᱹᱛᱤᱨ ᱮ ᱧᱟᱢ ᱟᱠᱟᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾